ᱡᱟᱦᱟᱸᱭ ᱠᱚ ᱜᱨᱮᱡᱩᱭᱮᱥᱚᱱ ᱦᱮᱱᱟᱜ ᱠᱚᱣᱟ, ᱥᱟᱱᱛᱟᱞᱤ ᱠᱚ ᱵᱟᱰᱟᱭᱟ, ᱦᱤᱱᱫᱤ ᱴᱩ ᱥᱟᱱᱛᱟᱞᱤ ᱴᱨᱟᱱᱥᱞᱮᱴ ᱡᱩᱫᱤ ᱫᱟᱲᱮᱭᱟᱜᱼᱟ, ᱛᱚ ᱤᱡᱤᱞᱤ 25 ᱠᱷᱚᱱ 30 ᱦᱟᱡᱟᱨ ᱟᱥᱟᱱ ᱛᱮ ᱤᱱᱠᱟᱢ ᱫᱟᱲᱮᱭᱟᱜᱼᱟ᱾ ᱠᱟᱸᱪ ᱯᱤᱛᱟᱹᱨ ᱛᱟᱹᱨᱤ ᱞᱮᱠᱟ ᱵᱤᱨᱢᱟ ᱫᱟᱹᱱᱤ ᱦᱟᱹᱥᱩᱨᱚᱜ ᱛᱤᱨᱮ ᱫᱟᱹᱱᱤ ᱥᱟᱸᱡ ᱵᱟᱹᱛᱤᱭᱟ᱾ ᱱᱚᱰᱮ ᱛᱮᱦᱮᱧ ᱯᱟᱹᱨᱥᱤ ᱢᱟᱦᱟ ᱨᱮ ᱥᱮᱴᱮᱨ ᱟᱠᱟᱱ ᱜᱚ ᱵᱚᱭᱦᱟ, ᱜᱚ ᱵᱟᱵᱟ ᱵᱚᱭᱦᱟ ᱢᱤᱥᱤ ᱠᱚ, ᱢᱟᱹᱡᱷᱤ ᱠᱚ, ᱡᱟᱦᱟᱸ ᱞᱮᱠᱟ ᱞᱟᱹᱭ ᱠᱮᱫᱟ ᱡᱮ ᱵᱚᱞᱮ ᱤᱧ ᱯᱩᱨᱩᱞᱤᱭᱟ ᱠᱷᱚᱱᱤᱧ ᱦᱮᱡ ᱟᱠᱟᱱᱟ, ᱢᱮᱱᱠᱷᱟᱱ ᱤᱧ ᱫᱚ ᱩᱱᱟᱹᱜ ᱥᱟᱺᱜᱤᱧ ᱨᱮᱱ ᱫᱚᱧ ᱵᱟᱝ ᱠᱟᱱᱟ᱾ ᱦᱮᱸ, ᱞᱟᱡ ᱡᱟᱞᱟᱛᱮ ᱡᱟᱦᱟᱸ ᱨᱮᱜᱮ ᱪᱟᱹᱠᱨᱤ ᱦᱩᱭᱩᱜ ᱛᱟᱦᱮᱱᱟ, ᱟᱫᱚ ᱚᱱᱟᱛᱮ ᱠᱟᱹᱢᱤ ᱞᱟᱹᱜᱤᱫ ᱪᱟᱞᱟᱣ ᱦᱩᱭ ᱟᱠᱟᱱᱟ᱾ ᱠᱷᱩᱵ ᱵᱟᱹᱲᱛᱤ ᱵᱟᱝ ᱠᱟᱛᱮᱱ, ᱱᱤᱛ ᱡᱟᱦᱟᱸ ᱠᱚ ᱠᱟᱹᱢᱤ ᱪᱟᱞᱟᱜ ᱠᱟᱱᱟ ᱥᱟᱱᱛᱟᱞᱤ ᱤᱫᱤ ᱠᱟᱛᱮᱱ, ᱚᱱᱟ ᱠᱚ ᱵᱟᱠᱷᱨᱟ ᱛᱮᱜᱮ ᱱᱚᱰᱮ ᱠᱷᱟᱴᱚ ᱛᱮᱧ ᱞᱟᱹᱭ ᱟᱯᱮ ᱠᱟᱱᱟ ᱡᱮ ᱥᱟᱱᱛᱟᱞᱤ ᱛᱮ ᱱᱤᱛᱚᱜ ᱵᱷᱟᱨᱚᱛ ᱥᱚᱨᱠᱟᱨᱟᱜ ᱢᱤᱫᱴᱮᱡ ᱵᱮᱱᱟᱜ ᱠᱟᱱᱟ ᱥᱤᱱᱫᱷᱩ ᱵᱨᱤᱦᱚᱛ ᱥᱚᱵᱫᱠᱳᱥ, ᱡᱟᱦᱟᱸᱴᱟᱜ ᱫᱚ ᱚᱱᱞᱟᱭᱤᱱ ᱛᱟᱦᱮᱱᱟ, ᱟᱨ ᱚᱱᱟ ᱫᱚ ᱵᱷᱟᱨᱚᱛ ᱨᱮᱭᱟᱜ ᱡᱚᱛᱚ ᱯᱟᱹᱨᱥᱤ ᱨᱮᱭᱟᱜ ᱜᱮ ᱛᱟᱦᱮᱱᱟ, ᱡᱟᱦᱟᱸ ᱛᱤᱱᱟᱹᱜ ᱜᱮ ᱥᱤᱰᱩᱞ ᱨᱮ ᱢᱮᱱᱟᱜᱼᱟ ᱚᱱᱟ᱾ ᱟᱫᱚ ᱡᱩᱫᱤ ᱚᱱᱟ ᱣᱮᱵᱥᱟᱭᱤᱴ ᱨᱮ ᱪᱟᱞᱟᱣ ᱠᱟᱛᱮ ᱥᱟᱱᱛᱟᱞᱤ ᱨᱮᱭᱟᱜ ᱡᱟᱦᱟᱱ ᱣᱟᱨᱰ ᱵᱟᱢ ᱵᱟᱲᱟᱭᱟ ᱥᱮ ᱢᱟᱱᱮᱢ ᱯᱟᱸᱡᱟ ᱞᱮᱠᱷᱟᱱ, ᱚᱱᱟᱢ ᱴᱟᱭᱤᱯ ᱞᱮᱠᱷᱟᱱ ᱚᱱᱟ ᱣᱟᱨᱰ ᱨᱮᱭᱟᱜ ᱢᱟᱱᱮ ᱩᱰᱩᱠᱚᱜᱼᱟ, ᱚᱱᱟ ᱥᱮᱱᱴᱮᱱᱥ ᱨᱮᱦᱚᱸ ᱩᱰᱩᱠᱚᱜᱼᱟ, ᱟᱨ ᱚᱱᱟ ᱨᱮᱭᱟᱜ, ᱦᱮᱸ, ᱤᱠᱩᱭᱵᱷᱮᱞᱮᱱᱴ ᱤᱝᱨᱮᱡᱤ ᱛᱮᱦᱚᱸ ᱩᱰᱩᱠᱚᱜᱼᱟ᱾ ᱤᱱᱟᱹ ᱛᱟᱭᱚᱢ ᱱᱚᱣᱟ ᱠᱮᱱᱫᱨᱤᱭᱚ ᱦᱤᱱᱫᱤ ᱥᱚᱝᱥᱛᱷᱟᱱ ᱟᱜᱽᱨᱟ ᱠᱷᱚᱱ ᱠᱟᱹᱢᱤ ᱪᱟᱞᱟᱜ ᱠᱟᱱᱟ᱾ ᱚᱱᱟ ᱫᱚ ᱥᱮᱨᱮᱧ ᱟᱨ ᱞᱟᱨᱱᱟᱨ ᱰᱤᱠᱥᱱᱟᱨᱤ, ᱞᱟᱨᱱᱟᱨ ᱰᱤᱠᱥᱱᱟᱨᱤ ᱫᱚ ᱯᱟᱵᱽᱞᱤᱥ ᱟᱠᱟᱱᱟ᱾ ᱤᱱᱟᱹ ᱛᱟᱭᱚᱢ NCERT ᱠᱚ ᱪᱟᱞᱟᱜ ᱠᱟᱱᱟ᱾ ᱤᱱᱟᱹ ᱵᱟᱫ NIT ᱱᱚᱰᱮ ᱯᱟᱴᱱᱟ ᱠᱷᱚᱱ ᱪᱟᱞᱟᱜ ᱠᱟᱱᱟ ᱠᱟᱹᱢᱤ᱾ ᱤᱱᱟᱹ ᱛᱟᱭᱚᱢ Central Institute of Indian Language Mysore, ᱦᱮᱸ, ᱚᱸᱰᱮ ᱯᱮ ᱡᱟᱭᱜᱟ ᱨᱮ ᱠᱟᱹᱢᱤ ᱪᱟᱞᱟᱜ ᱠᱟᱱᱟ᱾ ᱟᱨ ᱱᱚᱝᱠᱟ ᱞᱮᱠᱟᱛᱮ ᱥᱟᱱᱛᱟᱞᱤ ᱞᱟᱹᱜᱤᱫ ᱱᱤᱛᱚᱜ ᱫᱚ ᱟᱹᱰᱤ ᱟᱭᱢᱟ ᱠᱟᱹᱢᱤ ᱪᱟᱞᱟᱜ ᱠᱟᱱᱟ᱾ ᱟᱨ ᱚᱱᱟ ᱠᱚ ᱠᱟᱹᱢᱤ ᱫᱚ ᱱᱚᱣᱟ ᱤᱭᱟᱹ ᱛᱮᱜᱮ ᱦᱩᱭᱩᱜ ᱠᱟᱱᱟ, ᱪᱮᱫᱟᱜ ᱡᱮ ᱟᱵᱚ ᱱᱚᱰᱮ ᱥᱟᱱᱛᱟᱞᱤ ᱵᱷᱟᱥᱟ 8 ᱥᱤᱰᱩᱞ ᱨᱮ ᱢᱮᱱᱟᱜ ᱛᱮ ᱟᱵᱚ ᱵᱚᱱ ᱠᱟᱹᱢᱤᱭᱮᱫ ᱠᱟᱱᱟ ᱥᱮ ᱚᱱᱟ ᱠᱟᱹᱢᱤ ᱦᱩᱭᱩᱜ ᱠᱟᱱᱟ᱾ ᱱᱤᱛᱚᱜ ᱡᱟᱦᱟᱸ ᱛᱤᱱᱟᱹᱜ ᱜᱮ ᱠᱟᱹᱢᱤ ᱥᱮ ᱱᱚᱰᱮ ᱡᱷᱟᱲᱠᱷᱚᱸᱰ ᱥᱚᱨᱠᱟᱨ ᱦᱚᱸ ᱟᱭᱟᱜ ᱡᱟᱦᱟᱸ ᱛᱤᱱᱟᱹᱜ ᱜᱮ ᱥᱤᱞᱮᱵᱟᱥ ᱦᱮᱱᱟᱜᱼᱟ, ᱦᱮᱸ, ᱚᱱᱟᱨᱮ ᱥᱟᱱᱛᱟᱲᱤ ᱛᱮ ᱠᱟᱹᱢᱤ ᱦᱚᱪᱚᱭᱮᱫ ᱠᱟᱱᱟᱭ ᱟᱨ ᱠᱩᱨᱩᱢᱩᱴᱩᱭᱮᱫᱟᱭ ᱡᱟᱦᱟᱸ ᱛᱤᱱᱟᱹᱜ ᱪᱟᱬ ᱦᱩᱭᱩᱜ, ᱦᱮᱸ, ᱜᱤᱫᱽᱨᱟᱹ ᱠᱚ ᱩᱱᱠᱩ ᱟᱠᱚᱣᱟᱜ ᱯᱟᱹᱨᱥᱤ ᱛᱮ, ᱦᱮᱸ, ᱯᱟᱲᱦᱟᱜ ᱯᱩᱛᱷᱤ ᱠᱚ ᱧᱟᱢ ᱢᱟ᱾ ᱟᱫᱚ ᱱᱚᱝᱠᱟ ᱞᱮᱠᱟᱛᱮ ᱟᱵᱚ, ᱦᱮᱸ, ᱞᱮᱝᱜᱩᱭᱮᱡᱽ ᱧᱟᱢ ᱠᱟᱛᱮᱱ ᱟᱵᱚ ᱵᱚᱱ ᱠᱟᱹᱢᱤᱭᱮᱫ ᱠᱟᱱᱟ᱾ ᱟᱨ ᱢᱤᱫᱴᱮᱱ ᱡᱟᱦᱟᱸᱴᱟᱜ ᱡᱟᱣᱜᱮ ᱱᱚᱰᱮᱧ ᱦᱤᱡᱩᱜᱼᱟ ᱟᱨᱤᱧ ᱞᱟᱹᱭ ᱛᱟᱦᱮᱱ, ᱡᱩᱫᱤ ᱢᱤᱫᱴᱮᱱ ᱞᱮᱝᱜᱩᱭᱮᱡᱽ ᱨᱮᱱ ᱥᱴᱩᱰᱮᱱᱴ ᱮᱢ ᱵᱮᱱᱟᱜ ᱠᱟᱱᱟ, ᱥᱟᱱᱛᱟᱞᱤ ᱞᱮᱝᱜᱩᱭᱮᱡᱽ ᱨᱮᱱ ᱥᱴᱩᱰᱮᱱᱴ ᱮᱢ ᱵᱮᱱᱟᱜ ᱠᱟᱱᱟ ᱠᱷᱟᱱ ᱫᱚ, ᱚᱱᱟ ᱮᱠᱮᱱ ᱥᱟᱱᱛᱟᱞᱤ ᱫᱚ ᱵᱟᱝ, ᱚᱱᱟ ᱥᱟᱞᱟᱜ ᱛᱮ, ᱦᱮᱸ, ᱦᱤᱱᱫᱤ, ᱚᱱᱟ ᱥᱟᱞᱟᱜ ᱛᱮ ᱟᱢ ᱤᱝᱨᱮᱡᱤ, ᱟᱨ ᱚᱱᱟ ᱥᱟᱞᱟᱜ ᱛᱮ ᱡᱟᱦᱟᱸ ᱛᱤᱱᱟᱹᱜ ᱜᱮ ᱨᱤᱡᱤᱱᱟᱞ ᱤᱭᱟᱹᱨᱮ, ᱮᱨᱤᱭᱟ ᱨᱮᱢ ᱪᱟᱞᱟᱜᱼᱟ, ᱚᱱᱟ ᱡᱚᱛᱚ ᱯᱟᱹᱨᱥᱤ ᱪᱮᱪᱮᱫ ᱦᱩᱭᱩᱜᱼᱟ᱾ ᱚᱱᱟᱛᱮ ᱦᱩᱭᱩᱜᱼᱟ, ᱟᱢ ᱵᱟᱹᱲᱛᱤ ᱠᱟᱹᱢᱤ ᱨᱮᱭᱟᱜ ᱫᱟᱣ ᱮᱢ ᱧᱟᱢᱟ᱾ ᱱᱚᱝᱠᱟ ᱦᱩᱭᱩᱜ ᱠᱟᱱᱟ ᱡᱮ ᱡᱟᱦᱟᱸ ᱛᱤᱱᱟᱹᱜ ᱜᱮ ᱤᱧ ᱧᱮᱞ ᱟᱠᱟᱫ ᱠᱚᱣᱟ, ᱡᱟᱦᱟᱸ ᱛᱤᱱᱟᱹᱜ ᱜᱮ, ᱦᱮᱸ, NIT Patna ᱦᱮᱱᱟᱜᱼᱟ, ᱦᱮᱸ, CIIL Mysore ᱦᱮᱱᱟᱜᱼᱟ, ᱥᱮ ᱟᱨ ᱡᱟᱭᱜᱟ ᱠᱚᱨᱮ ᱡᱟᱦᱟᱸ ᱛᱤᱱᱟᱹᱜ ᱜᱮ ᱚᱸᱰᱮ ᱠᱟᱹᱢᱤᱭᱟᱹ ᱠᱚ ᱦᱮᱱᱟᱜ ᱠᱚᱣᱟ, ᱡᱟᱦᱟᱸᱭ ᱠᱚ ᱠᱟᱹᱢᱤᱭᱮᱫ ᱠᱟᱱᱟ, ᱩᱱᱠᱩ ᱫᱚ ᱥᱟᱱᱛᱟᱞᱤ ᱛᱮ ᱯᱟᱲᱦᱟᱣ ᱠᱚᱫᱚ ᱠᱚ ᱵᱟᱝ ᱠᱟᱱᱟ᱾ ᱩᱱᱠᱩ ᱫᱚ ᱤᱝᱨᱮᱡᱤ ᱵᱟᱝᱠᱷᱟᱱ ᱦᱤᱱᱫᱤ ᱥᱮ ᱮᱴᱟᱜ ᱯᱟᱹᱨᱥᱤ ᱛᱮᱠᱚ ᱯᱟᱲᱦᱟᱣ ᱠᱟᱱᱟ, ᱢᱮᱱᱠᱷᱟᱱ ᱥᱟᱱᱛᱟᱞᱤ ᱛᱮᱠᱚ ᱠᱟᱹᱢᱤ ᱠᱟᱱᱟ᱾ ᱪᱮᱫᱟᱜ ᱡᱮ ᱡᱟᱦᱟᱸᱭᱴᱟᱜ ᱜᱤᱫᱽᱨᱟᱹ ᱥᱟᱱᱛᱟᱞᱤ ᱛᱮᱭ ᱯᱟᱲᱦᱟᱜ ᱠᱟᱱᱟ, ᱩᱱᱤ ᱫᱚ ᱵᱟᱝ ᱫᱚ ᱩᱱᱠᱩ ᱞᱮᱠᱟ ᱤᱝᱨᱮᱡᱤ ᱨᱚᱲ ᱫᱟᱲᱮᱭᱟᱜ ᱠᱟᱱᱟ, ᱟᱨ ᱵᱟᱝ ᱫᱚ ᱩᱱᱤ ᱥᱟᱱᱛᱟᱞᱤ ᱛᱮᱭ ᱨᱚᱲ, ᱦᱤᱱᱫᱤ ᱛᱮᱭ ᱨᱚᱲ ᱫᱟᱲᱮᱭᱟᱜ ᱠᱟᱱᱟ᱾ ᱟᱨ ᱚᱱᱟ ᱤᱭᱟᱹᱛᱮ ᱩᱱᱤ ᱫᱚ ᱚᱸᱰᱮᱭ ᱪᱷᱟᱴᱟᱜ ᱠᱟᱱᱟ᱾ ᱟᱭᱢᱟ ᱡᱟᱭᱜᱟ ᱨᱤᱧ ᱧᱮᱞ ᱟᱠᱟᱫ ᱠᱚᱣᱟ᱾ ᱟᱫᱚ ᱱᱚᱣᱟ ᱚᱵᱚᱥᱛᱷᱟ ᱟᱞᱚ ᱦᱩᱭᱩᱜ, ᱚᱱᱟ ᱞᱟᱹᱜᱤᱫ ᱛᱮ ᱱᱚᱣᱟ ᱨᱮ, ᱟᱨ ᱫᱚᱥᱟᱨ ᱫᱚ ᱥᱟᱱᱛᱟᱞᱤ ᱞᱮᱝᱜᱩᱭᱮᱡᱽ ᱵᱷᱟᱹᱜᱤ ᱨᱳᱡᱽᱜᱟᱨ ᱦᱚᱸᱭ ᱮᱢᱚᱜ ᱠᱟᱱᱟ, ᱟᱨ ᱚᱱᱟ ᱨᱮᱭᱟᱜ ᱡᱟᱦᱟᱸᱭ ᱠᱚ ᱜᱨᱮᱡᱩᱭᱮᱥᱚᱱ ᱦᱮᱱᱟᱜ ᱠᱚᱣᱟ, ᱥᱟᱱᱛᱟᱞᱤ ᱠᱚ ᱵᱟᱰᱟᱭᱟ, ᱛᱷᱚᱲᱟ ᱫᱤᱱ ᱮᱠᱥᱟᱨᱥᱟᱭᱤᱡᱽ ᱞᱮᱠᱷᱟᱱ ᱦᱤᱱᱫᱤ ᱴᱩ ᱥᱟᱱᱛᱟᱞᱤ ᱴᱨᱟᱱᱥᱞᱮᱴ ᱡᱩᱫᱤ ᱫᱟᱲᱮᱭᱟᱜᱼᱟ, ᱛᱚ ᱤᱡᱤᱞᱤ, ᱢᱟᱱᱮ 2-4 ᱜᱷᱚᱱᱴᱟ ᱰᱮᱞᱤ ᱠᱟᱹᱢᱤ ᱠᱷᱟᱱ 25 ᱠᱷᱚᱱ 30 ᱦᱟᱡᱟᱨ ᱢᱟᱹᱦᱱᱟᱹᱭ ᱤᱱᱠᱟᱢ ᱫᱟᱲᱮᱭᱟᱜᱼᱟ, ᱟᱥᱟᱱ ᱛᱮ ᱤᱱᱠᱟᱢ ᱫᱟᱲᱮᱭᱟᱜᱼᱟ᱾ ᱚᱱᱟ ᱦᱚᱸ ᱚᱲᱟᱜ ᱨᱮ ᱫᱩᱲᱩᱵ ᱠᱟᱛᱮ ᱜᱮ, ᱵᱟᱦᱨᱮ ᱪᱟᱞᱟᱜ ᱵᱟᱭ ᱦᱩᱭᱩᱜ ᱛᱟᱭᱟ᱾ ᱟᱫᱚ ᱱᱚᱣᱟ ᱠᱚ ᱵᱟᱠᱷᱨᱟ ᱛᱮ ᱥᱟᱨ ᱡᱩᱫᱤ ᱡᱟᱦᱟᱸᱭ ᱴᱷᱮᱡ ᱤᱱᱴᱟᱨᱱᱮᱴ ᱚᱱᱞᱟᱭᱤᱱ ᱢᱮᱱᱟᱜᱼᱟ, ᱡᱟᱦᱟᱸ ᱩᱱᱤ ᱡᱩᱫᱤ ᱠᱟᱹᱢᱤ ᱫᱟᱲᱮᱭᱟᱜᱼᱟ, ᱛᱚ ᱩᱱᱤ 35-40 ᱦᱟᱡᱟᱨ ᱯᱟᱨ ᱢᱟᱱᱛᱷ ᱮ ᱠᱟᱢᱟᱣ ᱫᱟᱲᱮᱭᱟᱜᱼᱟ᱾ ᱛᱚ ᱯᱟᱹᱨᱥᱤ ᱢᱤᱫᱴᱮᱱ ᱨᱳᱡᱽᱜᱟᱨ ᱦᱚᱸᱭ ᱮᱢᱚᱜᱼᱟ, ᱱᱚᱣᱟ ᱯᱟᱦᱴᱟ ᱨᱮᱦᱚᱸ ᱦᱩᱫᱤᱥ ᱞᱮᱠ ᱠᱟᱱᱟ᱾ ᱟᱨ ᱦᱩᱫᱤᱥ ᱠᱟᱛᱮᱱ, ᱦᱮᱸ, ᱟᱵᱚ ᱞᱟᱦᱟᱜ ᱞᱟᱹᱠᱛᱤ ᱠᱟᱱᱟ᱾ ᱟᱨ ᱵᱟᱹᱲᱛᱤ ᱵᱟᱝ ᱢᱮᱱ ᱠᱟᱛᱮᱱ, ᱱᱤᱛ ᱥᱮᱨᱮᱧᱟ? ᱢᱩᱪᱟᱹᱫ ᱨᱮ ᱢᱤᱫᱴᱤᱡ ᱥᱮᱨᱮᱧᱟ᱾ ᱠᱟᱸᱪ ᱯᱤᱛᱟᱹᱨ ᱛᱷᱟᱹᱨᱤ ᱞᱮᱠᱟ ᱵᱤᱨᱢᱟᱫᱟᱱᱤ ᱦᱟᱹᱥᱩᱨᱚᱜ ᱠᱟᱱᱟ, ᱠᱟᱸᱪ ᱯᱤᱛᱟᱹᱨ ᱛᱷᱟᱹᱨᱤ ᱞᱮᱠᱟ ᱵᱤᱨᱢᱟᱫᱟᱱᱤ ᱦᱟᱹᱥᱩᱨᱚᱜ ᱠᱟᱱᱟ, ᱛᱤᱨᱮ ᱫᱟᱹᱱᱤ ᱥᱟᱸᱡ ᱵᱟᱹᱛᱤᱭᱟ᱾ ᱠᱟᱸᱪ ᱠᱟᱸᱪ ᱯᱤᱛᱟᱹᱨ ᱛᱷᱟᱹᱨᱤ ᱞᱮᱠᱟ ᱵᱤᱨᱢᱟᱫᱟᱱᱤ ᱦᱟᱹᱥᱩᱨᱚᱜ ᱠᱟᱱᱟ, ᱠᱟᱸᱪ ᱯᱤᱛᱟᱹᱨ ᱛᱷᱟᱹᱨᱤ ᱞᱮᱠᱟ ᱵᱤᱨᱢᱟᱫᱟᱱᱤ ᱦᱟᱹᱥᱩᱨᱚᱜ, ᱛᱤᱨᱮ ᱫᱟᱹᱱᱤ ᱥᱟᱸᱡ ᱵᱟᱹᱛᱤᱭᱟ᱾ ᱛᱤᱨᱮ ᱫᱟᱹᱱᱤᱧ ᱥᱟᱸᱡ ᱵᱟᱹᱛᱤᱭᱟ᱾ ᱱᱟᱹᱠᱤᱞᱤ ᱱᱟᱠᱲᱟ ᱱᱟᱜᱽᱨᱟ ᱨᱮ ᱠᱚᱭᱡᱚᱝ ᱜᱷᱟᱱᱴᱤ ᱨᱟᱣᱟ ᱠᱟᱱ, ᱱᱟᱹᱠᱤᱞᱤ ᱱᱟᱠᱲᱟ ᱱᱟᱜᱽᱨᱟ ᱨᱮ ᱠᱚᱭᱡᱚᱝ ᱜᱷᱟᱱᱴᱤ ᱨᱟᱣᱟ, ᱛᱤᱨᱮ ᱫᱟᱹᱱᱤᱧ ᱥᱚᱢᱚᱞ ᱥᱟᱹᱛᱚᱜᱼᱟ, ᱛᱤᱨᱮ ᱫᱟᱹᱱᱤᱧ ᱥᱚᱢᱚᱞ ᱥᱟᱹᱛᱚᱜᱼᱟ᱾ ᱥᱟᱸᱡ ᱵᱟᱹᱛᱤ ᱵᱟᱝ ᱵᱮᱨᱮᱫ ᱠᱟᱛᱮ ᱪᱟᱹᱨᱤᱭᱟᱹ ᱠᱩᱸᱰᱤ ᱥᱤᱣᱟ ᱠᱮ, ᱥᱟᱸᱡ ᱵᱟᱹᱛᱤ ᱵᱟᱝ ᱵᱮᱨᱮᱫ ᱠᱟᱛᱮ ᱪᱟᱹᱨᱤᱭᱟᱹ ᱠᱩᱸᱰᱤ ᱥᱤᱣᱟ ᱠᱮ, ᱧᱤᱫᱟᱹ ᱱᱟᱭ ᱦᱚᱸᱧ ᱥᱚᱢᱚᱞ ᱥᱟᱹᱛᱮ, ᱧᱤᱫᱟᱹ ᱱᱟᱭ ᱦᱚᱸᱧ ᱥᱚᱢᱚᱞ ᱥᱟᱹᱛᱮ᱾ ᱦᱟᱲ ᱠᱟᱨᱮ ᱥᱤᱞᱮᱵᱟᱥ ᱯᱩᱛᱷᱤ ᱯᱤᱴᱷᱟᱹᱞᱤ ᱨᱮ ᱡᱷᱟᱨᱱᱟ ᱠᱚᱞᱚᱢ, ᱦᱟᱲ ᱠᱟᱨᱮ ᱥᱤᱞᱮᱵᱟᱥ ᱯᱩᱛᱷᱤ ᱯᱤᱴᱷᱟᱹᱞᱤ ᱨᱮ ᱡᱷᱟᱨᱱᱟ ᱠᱚᱞᱚᱢ, ᱫᱮᱜᱚ ᱱᱟᱭᱚ ᱱᱚᱛᱮ ᱠᱟᱹᱛᱤᱧ ᱢᱮ, ᱫᱮᱜᱚ ᱱᱟᱭᱚ ᱱᱚᱛᱮ ᱠᱟᱹᱛᱤᱧ ᱢᱮ᱾